ᱛᱚ ᱱᱚᱣᱟ ᱫᱚ ᱫᱷᱚᱞᱵᱷᱩᱢᱜᱚᱲ ᱥᱴᱮᱥᱚᱱ ᱠᱟᱱᱟ᱾ ᱛᱚ ᱟᱹᱰᱤ ᱪᱮᱦᱨᱟ ᱜᱮ ᱠᱚ ᱵᱮᱱᱟᱣ ᱟᱠᱟᱫᱼᱟ᱾ ᱛᱚ ᱵᱤᱴᱤ ᱱᱤᱛᱚᱜ ᱞᱟᱹᱰᱩ ᱡᱚᱢᱮ, ᱟᱹᱰᱤ ᱥᱤᱵᱤᱞ ᱜᱮ ᱡᱷᱤᱞᱯᱤ ᱞᱟᱹᱰᱩ᱾ ᱛᱚ ᱥᱟᱱᱟᱢ ᱠᱚ ᱡᱚᱦᱟᱨ ᱜᱮ, ᱟᱨ ᱛᱮᱦᱮᱧ ᱟᱨ ᱢᱤᱫᱴᱤᱡ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱤᱛᱚᱜ ᱴᱟᱭᱤᱢ ᱦᱩᱭᱩᱜ ᱠᱟᱱᱟ 10:30, ᱟᱨ ᱛᱮᱦᱮᱧ ᱟᱞᱮ ᱞᱮ ᱪᱟᱞᱟᱜ ᱞᱟᱹᱜᱤᱫ ᱯᱮᱲᱟ ᱚᱲᱟᱜ ᱥᱮᱱ᱾ ᱛᱚ ᱵᱟᱦᱟ ᱨᱮᱠᱚ ᱱᱮᱣᱛᱟ ᱟᱠᱟᱫ ᱞᱮᱭᱟ, ᱛᱚ ᱮᱱᱮᱡ ᱞᱮ ᱪᱟᱞᱟᱜ ᱞᱟᱹᱜᱤᱫ ᱵᱟᱦᱟ ᱮᱱᱮᱡ᱾ ᱛᱚ ᱤᱧ ᱫᱚᱧ ᱥᱟᱯᱲᱟᱣ ᱦᱩᱭ ᱠᱟᱱᱟ, ᱟᱨ ᱦᱟᱹᱱᱤ ᱦᱟᱱᱛᱮ ᱨᱮ ᱥᱟᱯᱲᱟᱜ ᱠᱟᱱᱟᱭ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱚᱠᱟ ᱯᱮᱲᱟ ᱚᱲᱟᱜ ᱞᱮ ᱪᱟᱞᱟᱜ ᱠᱟᱱᱟ ᱛᱚ ᱴᱷᱤᱠᱟᱹ ᱧᱟᱢ ᱟᱯᱮ ᱦᱟᱸᱜ᱾ ᱟᱨ ᱵᱤᱴᱤ ᱦᱚᱸ ᱱᱚᱜᱼᱚᱭ ᱥᱟᱯᱲᱟᱣ ᱦᱩᱭᱱᱟᱭ᱾ ᱱᱚᱜᱼᱚᱭ ᱠᱩᱥᱤᱜ ᱠᱟᱱᱟᱢ ᱥᱮ ᱵᱟᱝ? ᱦᱮᱸ? ᱛᱚ ᱪᱚᱞᱚ ᱛᱚᱵᱮ ᱪᱟᱞᱟᱣ ᱞᱮᱱ ᱜᱮᱵᱚᱱ᱾ ᱵᱟᱥ ᱥᱴᱮᱱᱰ ᱞᱮ ᱥᱮᱴᱮᱨ ᱮᱱᱟ ᱱᱤᱛᱚᱜ᱾ ᱜᱟᱹᱰᱤ ᱛᱤᱨᱮ ᱦᱤᱡᱩᱜ ᱠᱟᱱᱟ, ᱵᱟᱥ ᱞᱮ ᱛᱟᱺᱜᱤ ᱟᱠᱟᱫᱼᱟ᱾ ᱛᱚ ᱵᱤᱴᱤ ᱱᱚᱜᱼᱚᱭ ᱱᱚᱛᱮ ᱨᱮ ᱛᱤᱸᱜᱩ ᱟᱠᱟᱱᱟᱭ᱾ ᱥᱤᱛᱩᱝ ᱮᱫ ᱢᱮᱭᱟ ᱥᱮ ᱵᱟᱝ ᱵᱤᱴᱤ? ᱛᱚ ᱪᱟᱛᱚᱢ ᱞᱮ ᱟᱹᱜᱩ ᱛᱚᱨᱟ ᱟᱠᱟᱫ ᱜᱮᱭᱟ, ᱫᱚᱢᱮ ᱦᱚᱭᱮᱜᱼᱟ, ᱟᱫᱚ ᱚᱱᱟ ᱠᱷᱟᱹᱛᱤᱨ ᱵᱟᱞᱮ ᱠᱩᱴᱟᱹᱭᱮᱫᱼᱟ᱾ ᱚᱴᱟᱝᱚᱜ ᱠᱟᱱᱟ, ᱥᱟᱲ ᱩᱛᱟᱹᱨᱚᱜ ᱠᱟᱱᱟ, ᱩᱞᱴᱟᱹ ᱮᱥᱮᱫᱚᱜ ᱠᱟᱱᱟ ᱪᱟᱛᱚᱢ᱾ ᱛᱚ ᱦᱟᱯᱮ ᱜᱟᱹᱰᱤ ᱛᱤᱨᱮ ᱦᱤᱡᱩᱜ ᱠᱟᱱᱟ᱾ ᱛᱚ ᱱᱚᱜᱼᱚᱭ ᱛᱚᱨᱟ ᱱᱚᱣᱟ ᱫᱚ ᱟᱞᱮᱭᱟᱜ ᱵᱟᱥ ᱥᱴᱮᱱᱰ ᱠᱟᱱᱟ᱾ ᱟᱨ ᱱᱟᱛᱮ ᱫᱚ ᱦᱟᱱᱛᱮ ᱨᱮ ᱢᱤᱫᱴᱤᱡ ᱟᱹᱛᱩ ᱢᱮᱱᱟᱜᱼᱟ, ᱟᱨ ᱱᱟᱛᱮ ᱨᱮ ᱢᱤᱫᱴᱤᱡ ᱟᱹᱛᱩ ᱢᱮᱱᱟᱜᱼᱟ᱾ ᱛᱚ ᱱᱚᱣᱟ ᱫᱚ ᱟᱞᱮ ᱟᱹᱛᱩ ᱠᱟᱱᱟ, ᱚᱸᱰᱮ ᱡᱟᱦᱟᱸ ᱴᱟᱣᱟᱨ ᱧᱮᱞᱚᱜ ᱠᱟᱱᱟ, ᱚᱱᱛᱮ ᱫᱚ ᱟᱞᱮ ᱟᱹᱛᱩ ᱠᱟᱱᱟ᱾ A few moments later. ᱛᱚ ᱱᱤᱛᱚᱜ ᱫᱷᱚᱞᱵᱷᱩᱢᱜᱚᱲ ᱥᱴᱮᱥᱚᱱ ᱞᱮ ᱥᱮᱴᱮᱨ ᱮᱱᱟ, ᱟᱨ ᱥᱮᱴᱮᱨ ᱛᱚᱨᱟ ᱱᱚᱰᱮ ᱞᱮ ᱫᱩᱲᱩᱵ ᱡᱤᱨᱟᱹᱣ ᱧᱚᱜ ᱮᱱᱟ ᱠᱟᱹᱡ᱾ ᱟᱨ ᱟᱹᱰᱤ ᱞᱟᱸᱜᱟᱭᱮᱱ ᱛᱟᱞᱮᱭᱟ ᱫᱚᱢᱮ᱾ ᱞᱟᱸᱜᱟᱭᱮᱱᱟᱢ ᱥᱮ? ᱛᱤᱱᱟᱹᱜ ᱮᱢ ᱞᱟᱸᱜᱟᱭᱮᱱᱟ? ᱛᱤᱱᱟᱹᱜ ᱮᱢ ᱞᱟᱸᱜᱟᱭᱮᱱᱟ? ᱢᱩᱢ ᱚᱠᱟᱭᱮᱱᱟ? ᱚᱱᱛᱮ᱾ ᱚᱠᱟᱛᱮ ᱪᱟᱞᱟᱣ ᱠᱟᱱᱟ? ᱞᱟᱹᱰᱩ ᱠᱤᱨᱤᱧ᱾ ᱞᱟᱹᱰᱩ ᱠᱤᱨᱤᱧ ᱪᱟᱞᱟᱣ ᱠᱟᱱᱟ᱾ ᱛᱚ ᱨᱮᱸᱜᱮᱡ ᱧᱚᱜ ᱜᱮᱞᱮ ᱠᱟᱹᱡ ᱱᱤᱛᱚᱜ᱾ ᱞᱟᱹᱰᱩ ᱠᱤᱨᱤᱧ ᱛᱤᱨᱮ ᱟᱹᱜᱩᱭᱮᱫ ᱛᱟᱞᱮ, ᱪᱮᱫ ᱠᱚᱭ ᱟᱹᱜᱩᱭᱮᱫᱼᱟ, ᱚᱱᱟ ᱠᱚᱨᱮ ᱡᱚᱢ ᱦᱩᱭᱩᱜᱼᱟ᱾ ᱛᱚ ᱱᱚᱣᱟ ᱫᱚ ᱫᱷᱚᱞᱵᱷᱩᱢᱜᱚᱲ ᱥᱴᱮᱥᱚᱱ ᱠᱟᱱᱟ᱾ ᱛᱚ ᱟᱹᱰᱤ ᱪᱮᱦᱨᱟ ᱜᱮ ᱠᱚ ᱵᱮᱱᱟᱣ ᱟᱠᱟᱫᱼᱟ, ᱱᱟᱣᱟ ᱜᱮᱠᱚ ᱵᱮᱱᱟᱣ ᱟᱠᱟᱫᱼᱟ᱾ ᱛᱚ ᱢᱟᱲᱟᱝ ᱫᱚ ᱛᱟᱦᱮᱸ ᱞᱮᱱ ᱜᱮᱭᱟ, ᱱᱤᱛᱚᱜ ᱟᱨᱚ ᱫᱚᱥᱨᱟ ᱠᱚ ᱵᱮᱱᱟᱣ ᱫᱚᱦᱲᱟ ᱟᱠᱟᱫᱼᱟ ᱱᱟᱣᱟ ᱜᱮ᱾ ᱛᱚ ᱫᱮᱠᱷᱟᱣ ᱧᱚᱜ ᱟᱯᱮ ᱠᱟᱹᱱᱟᱹᱧ ᱜᱚᱴᱟ ᱫᱷᱟᱨᱮ᱾ ᱛᱚ ᱯᱩᱨᱟᱹ ᱛᱟᱜᱽᱲᱟ ᱜᱮᱠᱚ ᱵᱮᱱᱟᱣ ᱟᱠᱟᱫᱼᱟ᱾ ᱦᱟᱹᱱᱤ ᱛᱚᱨᱟ ᱦᱤᱡᱩᱜ ᱠᱟᱱᱟᱭ, ᱞᱟᱹᱰᱩ ᱦᱟᱛᱟᱣ ᱪᱟᱞᱟᱣ ᱞᱮᱱᱟ᱾ ᱛᱚ ᱪᱮᱫ ᱠᱚᱭ ᱦᱟᱛᱟᱣ ᱟᱹᱜᱩᱭᱮᱫᱼᱟ ᱦᱟᱸᱜ, ᱫᱮᱠᱷᱟᱣ ᱟᱯᱮ ᱠᱟᱹᱱᱟᱹᱧ᱾ ᱛᱚ ᱵᱤᱴᱤ ᱫᱚᱢᱮ ᱨᱮᱸᱜᱮᱡ ᱠᱟᱫᱮᱭᱟ, ᱟᱫᱚ ᱚᱱᱟ ᱠᱷᱟᱹᱛᱤᱨ ᱞᱟᱹᱰᱩ ᱦᱟᱛᱟᱣ ᱪᱟᱞᱟᱣ ᱞᱮᱱᱟ᱾ ᱪᱮᱫ ᱮᱢ ᱦᱟᱛᱟᱣ ᱠᱮᱫᱼᱟ? ᱡᱤᱞᱟᱹᱵᱤ᱾ ᱫᱮᱠᱷᱟᱣ ᱢᱮ᱾ ᱟᱨ ᱯᱟᱥᱛᱟ ᱵᱟᱨᱭᱟ ᱟᱨ ᱞᱚᱞᱚ ᱞᱚᱞᱚ᱾ ᱞᱚᱞᱚ ᱞᱚᱞᱚ ᱪᱮᱫ ᱠᱟᱱᱟ? ᱡᱤᱞᱟᱹᱵᱤ᱾ ᱡᱤᱞᱟᱹᱵᱤ ᱟᱹᱰᱤ ᱥᱤᱵᱤᱞ ᱜᱮ ᱧᱮᱞᱚᱜ ᱠᱟᱱᱟ᱾ ᱛᱚ ᱱᱤᱛᱚᱜ ᱡᱚᱢ ᱦᱩᱭᱩᱜᱼᱟ ᱦᱟᱯᱮ᱾ ᱛᱚ ᱱᱤᱛᱚᱜ ᱱᱚᱣᱟ ᱥᱤᱲᱤ ᱛᱮ ᱦᱟᱱᱟ ᱫᱷᱟᱨᱮ ᱞᱮ ᱯᱟᱨᱚᱢᱚᱜᱼᱟ᱾ ᱛᱚ ᱟᱹᱰᱤ ᱩᱥᱩᱞ ᱜᱮ ᱴᱷᱤᱠᱟᱹᱜ ᱠᱟᱱᱟ, ᱦᱟᱱᱠᱟᱛᱮ ᱟᱹᱰᱤ ᱡᱷᱟᱹᱞ ᱪᱟᱞᱟᱣ ᱦᱩᱭᱩᱜᱼᱟ, ᱦᱟᱱᱠᱟᱛᱮ ᱦᱟᱱᱟ ᱫᱷᱟᱨᱮ᱾ ᱛᱚ ᱱᱤᱛᱚᱜ ᱯᱟᱨᱚᱢ ᱦᱩᱭᱩᱜᱼᱟ᱾ ᱛᱚ ᱱᱤᱛᱚᱜ ᱱᱚᱣᱟ ᱪᱮᱛᱟᱱ ᱞᱮ ᱫᱮᱡ ᱮᱱᱟ᱾ ᱛᱚ ᱱᱚᱜᱼᱚᱭ ᱛᱟᱞᱮ ᱵᱮᱜᱽ ᱮ ᱫᱤᱯᱤᱞ ᱟᱠᱟᱫ ᱛᱟᱞᱮᱭᱟ᱾ ᱛᱚ ᱯᱩᱨᱟᱹ ᱠᱷᱟᱛᱨᱟ ᱜᱮ, ᱟᱹᱰᱤ ᱰᱷᱮᱨ ᱞᱩᱜᱽᱲᱤ ᱞᱮ ᱤᱫᱤᱭᱮᱫᱼᱟ, ᱰᱷᱮᱨ ᱫᱷᱟᱨᱟ᱾ ᱱᱚᱝᱠᱟ ᱫᱚ ᱵᱟᱝ, ᱦᱟᱱᱟ ᱫᱷᱟᱨᱮ ᱛᱮ᱾ ᱟᱨ ᱩᱱᱤ ᱵᱤᱴᱤ ᱫᱚ ᱢᱟᱲᱟᱝ ᱠᱟᱱᱟᱭ᱾ ᱵᱤᱴᱤ, ᱦᱮᱭ᱾ ᱛᱚ ᱞᱟᱸᱜᱟ ᱪᱟᱵᱟᱭᱮᱱᱟ ᱤᱧ ᱢᱟ ᱥᱤᱲᱤ ᱨᱮ ᱫᱮᱡ ᱫᱮᱡ ᱛᱮ᱾ ᱛᱚ ᱟᱹᱰᱤ ᱤᱭᱟᱹ ᱜᱮ ᱵᱩᱡᱷᱟᱹᱣ ᱮᱱᱟ, ᱞᱚᱞᱚ ᱜᱤᱧ ᱥᱟᱦᱮᱫ ᱠᱮᱜᱼᱟ᱾ ᱛᱚ ᱦᱟᱱᱟ ᱫᱷᱟᱨᱮ ᱯᱟᱨᱚᱢ ᱠᱟᱛᱮ ᱫᱩᱲᱩᱵ ᱡᱤᱨᱟᱹᱣ ᱧᱚᱜ ᱤᱧ ᱠᱟᱹᱴᱤᱡ, ᱚᱸᱰᱮ ᱫᱟᱜ ᱠᱚ ᱧᱩ ᱦᱩᱭᱩᱜᱼᱟ᱾ ᱛᱚ ᱱᱚᱣᱟ ᱫᱚ ᱠᱟᱱᱟ ᱫᱷᱟᱞᱵᱷᱩᱝᱜᱟ ᱥᱴᱮᱥᱚᱱ᱾ ᱛᱚ ᱱᱚᱣᱟ ᱫᱚ ᱳᱵᱷᱟᱨ ᱵᱨᱤᱡᱽ ᱪᱮᱛᱟᱱ ᱨᱮᱱᱟᱜ ᱵᱷᱤᱭᱩ ᱠᱟᱱᱟ᱾ ᱛᱚ ᱪᱚᱞᱚ ᱪᱮᱛᱟᱱ ᱠᱷᱚᱱᱟᱜ ᱵᱷᱤᱭᱩ ᱠᱟᱹᱴᱤᱡ ᱧᱮᱞ ᱧᱚᱜ ᱯᱮ᱾ ᱛᱚ ᱵᱤᱴᱤ ᱱᱤᱛᱚᱜ ᱞᱟᱹᱰᱩ ᱡᱚᱢᱮᱫ, ᱟᱹᱰᱤ ᱥᱤᱵᱤᱞ ᱜᱮ ᱡᱷᱤᱞᱯᱤ ᱞᱟᱹᱰᱩ᱾ ᱪᱮᱫ ᱞᱟᱹᱰᱩᱢ ᱡᱚᱢᱮᱫ ᱵᱤᱴᱤ? ᱪᱮᱫ ᱞᱟᱹᱰᱩ ᱠᱟᱱᱟ? ᱡᱤᱞᱟᱹᱯᱤ᱾ ᱛᱚ ᱤᱧᱟᱹᱜ ᱫᱚ ᱱᱟᱜ ᱛᱚᱨᱟ ᱱᱚᱜᱼᱚ ᱱᱚᱰᱮ᱾ ᱛᱚ ᱤᱧ ᱦᱚᱸᱧ ᱡᱚᱢ ᱧᱚᱜᱟ ᱠᱟᱹᱴᱤᱡ᱾ ᱛᱚ ᱨᱮᱸᱜᱮᱡ ᱧᱚᱜ ᱠᱮᱫ ᱞᱮ, ᱛᱚ ᱚᱱᱟ ᱠᱷᱟᱹᱛᱤᱨ ᱠᱟᱹᱴᱤᱡ ᱞᱟᱹᱰᱩ ᱡᱚᱢ ᱧᱚᱜ ᱦᱩᱭᱩᱜ ᱠᱟᱱᱟ᱾ ᱱᱤᱛᱚᱜ ᱜᱟᱹᱰᱤ ᱛᱟᱺᱜᱤ ᱨᱮ ᱢᱮᱱᱟᱜ ᱞᱮᱭᱟ, ᱜᱟᱹᱰᱤ ᱛᱤᱨᱮ ᱦᱤᱡᱩᱜ ᱠᱟᱱᱟ᱾ A few moments later. A few moments later. ᱛᱚ ᱯᱷᱟᱭᱱᱟᱞᱤ ᱥᱮᱴᱮᱨ ᱦᱩᱭᱱᱟ ᱱᱤᱛᱚᱜ᱾ ᱛᱚ ᱱᱤᱛᱚᱜ ᱴᱟᱭᱤᱢ ᱦᱩᱭᱩᱜ ᱠᱟᱱᱟ 3:30᱾ ᱛᱚ 1ᱴᱟ ᱨᱮᱞᱮ ᱫᱮᱡ ᱟᱠᱟᱱᱟ, 1 ᱵᱟᱡᱮ ᱞᱮ ᱫᱮᱡ ᱟᱠᱟᱱᱟ, ᱱᱤᱛᱚᱜ ᱴᱟᱭᱤᱢ ᱦᱩᱭᱩᱜ ᱠᱟᱱᱟ 3:30᱾ ᱛᱚ ᱜᱟᱹᱰᱤ ᱨᱮ ᱫᱮᱡ ᱫᱮᱡ ᱛᱮ ᱞᱟᱸᱜᱟ ᱪᱟᱵᱟᱭᱮᱱᱟᱞᱤᱧ, ᱵᱤᱴᱤ ᱢᱟ ᱮᱠᱫᱚᱢ ᱟᱹᱲᱤᱥ ᱪᱟᱵᱟᱭᱮᱱᱟ᱾ ᱟᱨ ᱞᱟᱹᱰᱩ ᱜᱮ ᱠᱷᱚᱡᱚᱜ ᱠᱟᱱᱟ ᱱᱤᱭᱟᱹ ᱥᱟᱨᱟ ᱜᱷᱟᱹᱲᱤᱡ ᱜᱮ, ᱞᱟᱹᱰᱩ ᱜᱮ ᱡᱚᱢ ᱥᱟᱱᱟᱭᱮ ᱠᱟᱱᱟ᱾ ᱟᱨ ᱱᱤᱛᱚᱜ ᱦᱚᱸ ᱞᱟᱹᱰᱩ ᱜᱮ ᱠᱷᱚᱡᱚᱜ ᱠᱟᱱᱟ᱾ ᱛᱚ ᱱᱤᱛᱚᱜ ᱫᱟᱠᱟ ᱠᱚ ᱠᱟᱹᱴᱤᱡ ᱡᱚᱢ ᱦᱩᱭᱩᱜᱼᱟ, ᱟᱨ ᱤᱱᱟᱹ ᱯᱚᱨᱮ ᱠᱟᱹᱴᱤᱡ ᱡᱤᱨᱟᱹᱣ ᱵᱟᱲᱟ ᱦᱩᱭᱩᱜᱼᱟ᱾ ᱛᱚ ᱞᱟᱸᱜᱟ ᱧᱚᱜ ᱦᱩᱭᱱᱟ ᱛᱚ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ ᱟᱨ ᱪᱮᱱᱮᱞ ᱥᱟᱵᱥᱠᱨᱟᱭᱤᱵ ᱛᱚᱨᱟ ᱠᱟᱜ ᱯᱮ᱾ ᱛᱚ ᱢᱟ ᱛᱚᱵᱮ ᱡᱚᱦᱟᱨ ᱜᱮ, ᱵᱟᱭ ᱵᱟᱭ᱾